ᱚᱠᱚᱭ ᱠᱩᱲᱤ ᱩᱱᱤ ᱫᱚ? ᱠᱚᱞᱦᱟᱱ ᱠᱩᱲᱤ, ᱰᱨᱮᱥ ᱫᱮᱠᱷᱚ, ᱰᱨᱮᱥ᱾ ᱢᱟᱭᱟᱝ ᱨᱮᱢᱟ ᱪᱤᱱᱦᱟᱹ ᱦᱚᱸ ᱵᱟᱹᱱᱩᱜᱼᱟ, ᱯᱩᱨᱟᱹ ᱥᱟᱯᱷᱟ ᱜᱮᱭᱟ᱾ ᱯᱩᱨᱟᱹ ᱥᱟᱯᱷᱟ ᱜᱮᱭᱟ᱾ ᱱᱚᱜᱼᱚᱭ ᱡᱚᱠᱷᱚᱱ ᱞᱟᱛᱟᱨ ᱱᱚᱜᱼᱚᱭ ᱨᱮᱫᱚ ᱚᱱᱟ ᱯᱮᱱᱴᱮ, ᱚᱱᱟ ᱡᱷᱤᱞᱯᱤ ᱪᱷᱟᱯ ᱴᱟᱴᱩ ᱛᱮᱢ ᱱᱮᱞᱟᱢᱚᱜᱼᱟ᱾ ᱫᱷᱩᱨ ᱥᱟᱞᱟ᱾ ᱡᱷᱤᱞᱯᱤ᱾ ᱮᱱᱟᱱ ᱦᱤᱞᱳᱜ ᱨᱮᱫᱚ ᱥᱩᱵᱤᱱ ᱥᱤᱯᱤᱴ ᱠᱚ ᱤᱭᱟᱹ ᱥᱟᱱᱟ ᱠᱚᱣᱟ᱾ ᱥᱟᱱᱟ ᱠᱚᱣᱟ᱾ ᱥᱤᱯᱤ ᱥᱟᱱᱟ ᱠᱚᱣᱟ᱾ ᱵᱟᱝ ᱛᱟᱨᱟᱧ ᱢᱮᱛᱟᱧ ᱵᱟᱭ ᱠᱚ ᱢᱮᱭᱟ ᱢᱟᱭᱟᱝ ᱨᱮ᱾ ᱚᱴᱚᱨᱚ ᱜᱟᱱᱚᱜᱼᱟ ᱠᱟᱹᱴᱤ᱾ ᱴᱷᱤᱠ ᱠᱟᱱᱟ᱾ ᱟᱪᱪᱷᱟ, ᱦᱤᱞᱤ, ᱩᱱᱤ ᱟᱢ ᱡᱟᱶᱟᱭ ᱟᱨ ᱩᱱᱤ ᱪᱷᱟᱹᱲᱩᱭ ᱠᱩᱲᱤ ᱠᱤᱱ ᱠᱟᱛᱷᱟᱜ ᱠᱟᱱ ᱫᱚ, ᱩᱱᱠᱤᱱᱟᱜ ᱵᱟᱨᱮᱛᱮ ᱪᱮᱫ ᱮᱢ ᱢᱮᱱᱫᱟ? ᱱᱚᱝᱠᱟᱧ ᱢᱮᱱᱫᱟ, ᱡᱚᱠᱷᱚᱱ ᱠᱤ ᱩᱱᱤ ᱵᱟᱹᱦᱩᱣᱟᱱ ᱠᱚᱲᱟ ᱟᱨ ᱩᱱᱤ ᱪᱷᱟᱹᱲᱩᱭ ᱠᱩᱲᱤ ᱠᱤᱱ ᱜᱟᱞᱢᱟᱨᱟᱜ ᱠᱟᱱᱟ, ᱛᱚᱧ ᱢᱮᱱᱫᱟ, ᱪᱮᱫ ᱩᱱᱤ ᱪᱷᱟᱹᱲᱩᱭ ᱠᱩᱲᱤ ᱡᱩᱫᱤᱧ ᱧᱟᱢᱮᱭᱟ ᱵᱟᱝ? ᱟᱪᱪᱷᱟ, ᱦᱤᱞᱤ, ᱡᱟᱦᱟᱸ ᱨᱮᱢ ᱧᱟᱢᱮ ᱠᱷᱟᱱ ᱫᱚ ᱪᱮᱫ ᱮᱢ ᱪᱤᱠᱟᱹᱭᱟ? ᱩᱱᱤ ᱦᱤᱥᱟᱹᱵ ᱛᱮᱫᱚ ᱱᱚᱝᱠᱟᱧ ᱥᱚᱪ ᱫᱚᱦᱚ ᱠᱟᱫᱟ ᱵᱚᱞᱮ, ᱛᱚ ᱩᱱᱤᱭᱟᱜ ᱵᱟᱸᱫᱤ ᱠᱤᱪᱨᱤᱡ, ᱩᱱᱤᱭᱟᱜ ᱰᱮᱠᱮ ᱪᱮᱫ ᱞᱮᱠᱟᱱ ᱰᱮᱠᱮ ᱠᱟᱱ ᱛᱟᱭᱟ, ᱞᱚᱞᱚ ᱨᱚᱰ ᱮᱢ ᱜᱷᱟᱥᱟᱣ ᱤᱫᱤᱭᱟ᱾ ᱟᱫᱚ ᱦᱤᱞᱤ, ᱚᱱᱟ ᱞᱚᱞᱚ ᱨᱚᱰ ᱯᱟᱹᱪᱷᱞᱟᱹ ᱨᱮ ᱤᱭᱟᱹᱭ ᱠᱷᱟᱱ ᱫᱚ ᱩᱱᱤᱭᱟᱜ ᱫᱚ ᱵᱷᱩᱜᱟᱹᱜ ᱵᱟᱭ ᱪᱮ ᱥᱮᱬᱟ ᱛᱟᱭᱟ᱾ ᱵᱷᱩᱜᱟᱹᱜ ᱥᱮᱬᱟ ᱛᱟᱭᱟ, ᱵᱷᱩᱜᱟᱹᱜ᱾ ᱫᱟᱠᱟ ᱡᱚᱢ ᱨᱮᱦᱚᱸ ᱰᱟᱭᱨᱮᱠᱴ ᱛᱟᱭ ᱚᱰᱚᱠᱚᱜᱼᱟ᱾ ᱟᱹᱰᱤ, ᱟᱹᱰᱤ ᱡᱳᱨ ᱦᱟᱨᱠᱮᱛᱚᱜᱼᱟ᱾ ᱟᱹᱰᱤ ᱡᱳᱨ᱾ ᱠᱷᱟᱹᱲ ᱫᱚ ᱠᱷᱟᱹᱲᱟᱹᱭ ᱢᱮ, ᱞᱚᱞᱚ ᱫᱚ ᱟᱞᱚᱢ ᱠᱷᱟᱹᱲᱟᱹᱭᱟ᱾ ᱦᱮᱸ, ᱩᱱᱤ ᱜᱚᱜᱚ ᱦᱚᱲ ᱢᱟ ᱦᱤᱞᱤ ᱫᱟᱹᱭ, ᱦᱤᱞᱤ ᱫᱟᱹᱭ, ᱦᱤᱞᱤ ᱫᱟᱹᱭ᱾ ᱰᱟᱦᱟᱨ ᱧᱮᱞ ᱛᱮ, ᱦᱮᱸ, ᱪᱚᱯᱚᱡ ᱪᱚᱯᱚᱡ ᱫᱟ ᱱᱚᱛᱮ᱾ ᱵᱟᱨᱮ ᱵᱟ, ᱦᱤᱞᱤ᱾ ᱭᱟ, ᱱᱩᱭ ᱫᱚ ᱚᱠᱚᱭ ᱵᱟᱹᱦᱩᱭᱟ? ᱟᱹᱰᱤ ᱮᱴᱟᱜ ᱞᱮᱠᱟ ᱦᱤᱞᱟᱹᱣ ᱦᱤᱞᱟᱹᱣ ᱟᱛᱮ ᱪᱚᱯᱚᱫ ᱮ ᱫᱚᱭᱟ᱾ ᱦᱤᱞᱟᱹᱣ ᱦᱤᱞᱟᱹᱣ ᱛᱮ ᱪᱚᱯᱚᱫ ᱫᱟ᱾ ᱠᱷᱟᱹᱞᱤ ᱟᱲᱟᱜ ᱜᱤᱰᱤ ᱮᱸᱜᱟ ᱞᱮᱠᱟ ᱱᱩᱭ᱾ ᱟᱹᱰᱤ ᱮᱴᱟᱜ ᱞᱮᱠᱟ ᱩᱛᱟᱹᱨ᱾ ᱫᱤᱭᱮ ᱫᱩᱜᱩᱨ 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 ᱜᱟᱯ ᱜᱟᱯ ᱫᱟᱭ᱾ ᱵᱟᱯ ᱨᱮ, ᱵᱚᱛᱚᱨ ᱜᱮᱢ ᱧᱮᱞᱮᱭᱟ ᱱᱩᱭ ᱫᱚ᱾